ᱛᱚ ᱥᱟᱹᱜᱩᱱ ᱢᱟᱦᱟ, ᱥᱟᱹᱜᱩᱱ ᱥᱮᱛᱟᱜ ᱥᱟᱱᱟᱢ ᱠᱚᱜᱮ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚᱱ ᱫᱚ ᱱᱟᱦᱟᱜ 5 ᱡᱩᱱ 2025, ᱟᱨ ᱱᱚᱛᱮ ᱥᱮᱛᱟᱜ ᱫᱚ ᱱᱟᱦᱟᱜ ᱯᱩᱨᱟᱹᱴᱟ ᱟᱹᱣᱨᱤ ᱥᱮᱛᱟᱜᱚᱜ ᱛᱟᱵᱚᱣᱟ᱾ ᱱᱚᱜᱼᱚᱭ ᱱᱟᱥᱮ ᱱᱟᱥᱮ ᱧᱩᱛ ᱧᱮᱞᱚᱜ ᱠᱟᱱ ᱜᱮᱭᱟ, ᱟᱨ ᱞᱟᱭᱤᱴ ᱥᱩᱨ ᱨᱮ ᱱᱟᱦᱟᱜ ᱢᱤᱱᱟᱹᱧ ᱛᱟᱵᱚᱣᱟ᱾ ᱟᱨ ᱛᱮᱦᱮᱧ ᱫᱚ ᱱᱟᱦᱟᱜ ᱟᱞᱮ ᱞᱮ ᱪᱟᱞᱟᱜ ᱠᱟᱱᱟ, ᱛᱷᱟᱢᱵᱽᱱᱮᱞ ᱧᱮᱞ ᱛᱮᱯᱮ ᱴᱷᱤᱠᱟᱹ ᱟᱠᱟᱫ ᱜᱮᱭᱟ ᱱᱟᱦᱟᱜ᱾ ᱟᱨ ᱛᱟᱵᱚᱱ ᱪᱟᱞᱟᱣᱮᱱ ᱵᱩᱫᱷᱵᱟᱨ ᱦᱤᱞᱳᱜ ᱱᱟᱦᱟᱜ, ᱡᱟᱦᱟᱸ 4 ᱛᱟᱹᱨᱤᱠᱷ, ᱟᱫᱚ ᱢᱟᱢᱚ ᱚᱲᱟᱜ ᱞᱮ ᱪᱟᱞᱟᱣ ᱞᱮᱱᱟ᱾ ᱛᱚ ᱴᱷᱤᱠ ᱜᱮᱭᱟ ᱛᱟᱵᱚᱱ, ᱛᱮᱦᱮᱧ ᱵᱚᱱ ᱪᱟᱞᱟᱜ ᱠᱟᱱᱟ ᱱᱟᱦᱟᱜ ᱪᱟᱭᱵᱟᱥᱟ ᱡᱷᱤᱠᱯᱟᱱᱤ᱾ ᱟᱨ ᱱᱚᱛᱮ ᱨᱮ ᱛᱟᱵᱚᱱ ᱱᱟᱦᱟᱜ ᱥᱟᱢᱟᱱ ᱠᱚ ᱵᱟᱠᱥᱚ ᱨᱮᱵᱚᱱ ᱥᱟᱢᱵᱟᱣ ᱠᱟᱜᱼᱟ᱾ ᱟᱹᱰᱤ ᱜᱟᱱ ᱱᱟᱦᱟᱜ ᱪᱮᱫ ᱠᱚᱠᱚ ᱫᱚᱦᱚᱭᱮᱫᱼᱟ, ᱵᱟᱠᱚ ᱫᱚᱦᱚᱭᱮᱫᱼᱟ ᱱᱟᱦᱟᱜ, ᱟᱹᱜᱩ ᱨᱩᱣᱟᱹᱲ ᱟᱵᱚᱱ ᱵᱟᱝᱠᱷᱟᱱ ᱱᱟᱦᱟᱜ᱾ ᱟᱫᱚ ᱪᱟᱨᱡᱟᱨ ᱞᱟᱭᱤᱴ ᱠᱟᱱᱟ ᱱᱟᱦᱟᱜ᱾ ᱟᱨ ᱦᱟᱱᱛᱮ ᱨᱮ ᱯᱷᱟᱭᱤᱞ ᱢᱮᱱᱟᱜᱼᱟ᱾ ᱟᱨ ᱱᱟᱦᱟᱜ ᱱᱟᱛᱮ ᱨᱮ ᱢᱮᱱᱟᱜ ᱛᱟᱵᱚᱣᱟ ᱵᱟᱹᱞᱴᱤ ᱟᱨ ᱠᱮᱱ ᱠᱟᱱᱟ ᱱᱟᱦᱟᱜ᱾ ᱚᱸᱰᱮ ᱱᱟᱥᱛᱟ ᱵᱚᱱ ᱥᱟᱢᱵᱟᱣ ᱧᱚᱜ ᱠᱟᱣᱫᱮᱭᱟ ᱚᱵᱷᱤᱡᱤᱛ ᱵᱮᱴᱟ ᱛᱟᱵᱚᱱ᱾ ᱪᱮᱞᱮ ᱵᱟ, ᱟᱢᱟᱜ ᱨᱤᱭᱮᱠᱥᱚᱱ ᱠᱟᱹᱴᱤᱡ ᱞᱟᱹᱭ ᱢᱮ, ᱪᱮᱫ ᱞᱮᱠᱟᱢ ᱵᱩᱡᱷᱟᱹᱣᱮᱫᱼᱟ? ᱤᱧ ᱫᱚ ᱟᱹᱰᱤ ᱨᱟᱹᱥᱠᱟᱹ᱾ ᱟᱹᱰᱤ ᱨᱟᱹᱥᱠᱟᱹᱢ ᱵᱩᱡᱷᱟᱹᱣᱮᱫᱼᱟ ᱛᱚ? ᱦᱮᱸ᱾ ᱴᱷᱤᱠ, ᱟᱹᱰᱤ ᱨᱟᱹᱥᱠᱟᱹᱜ ᱠᱟᱱᱟᱭ ᱯᱩᱨᱟᱹ᱾ ᱚᱱᱟ ᱞᱟᱛᱟᱨ ᱵᱟᱢ ᱡᱩᱛ ᱯᱷᱟᱨᱪᱟ ᱞᱮᱜᱼᱟ? ᱞᱟᱛᱟᱨ ᱨᱮ ᱫᱷᱩᱲᱤ ᱠᱚ ᱛᱟᱦᱮᱱᱟ? ᱵᱟᱹᱱᱩᱜᱼᱟ, ᱵᱟᱹᱱᱩᱜᱼᱟ, ᱴᱷᱤᱠ ᱜᱮᱭᱟ, ᱜᱤᱛᱤᱡ ᱠᱟᱜ ᱢᱮ᱾ ᱵᱟᱥ᱾ ᱟᱨ ᱪᱮᱫ ᱥᱟᱢᱵᱟᱣ ᱛᱮᱭᱟᱜ ᱢᱮᱱᱟᱜᱼᱟ? ᱚᱠᱟᱴᱟᱜ ᱠᱚ ᱱᱮᱢ ᱯᱞᱮᱴ ᱠᱚ ᱡᱷᱚᱛᱚᱢ ᱥᱟᱢᱵᱟᱣ ᱟᱠᱟᱫ ᱛᱚ? ᱡᱟᱦᱟᱸ ᱛᱤᱱᱟᱹᱜ ᱱᱟᱦᱟᱜ ᱞᱤᱥᱴ ᱠᱚ ᱵᱷᱮᱡᱟ ᱟᱠᱟᱫᱼᱟ, ᱞᱤᱥᱴ ᱵᱷᱤᱛᱤᱨ ᱨᱮ ᱱᱟᱦᱟᱜ ᱛᱟᱦᱮᱸ ᱠᱟᱱ ᱛᱟᱵᱚᱣᱟ ᱵᱮᱰᱥᱤᱴ, ᱛᱟᱹᱠᱤᱭᱟᱹ, ᱢᱚᱥᱟᱨᱤ, ᱡᱚᱜᱽ, ᱵᱟᱹᱞᱴᱤ, ᱛᱟᱨᱯᱚᱨᱮ ᱵᱚᱦᱤ ᱢᱚᱞᱟᱴ ᱞᱟᱹᱜᱤᱫ ᱚᱱᱟ ᱵᱟᱨ ᱵᱟᱱᱰᱮᱞ, ᱛᱟᱨᱯᱚᱨᱮ ᱧᱩᱛᱩᱢ ᱚᱞᱟᱜ ᱞᱟᱹᱜᱤᱫ ᱚᱱᱟ ᱱᱮᱢ ᱯᱞᱮᱴ, ᱚᱱᱟ 25ᱴᱤ, ᱛᱤᱱᱟᱹᱜ ᱞᱟᱝ ᱦᱟᱛᱟᱣ ᱟᱠᱟᱫ ᱞᱟᱝ? 25 ᱯᱤᱥ᱾ ᱟᱞᱟᱝ ᱫᱚ 30, 32᱾ 32ᱴᱤ ᱞᱟᱝ ᱦᱟᱛᱟᱣ ᱟᱠᱟᱫᱼᱟ᱾ ᱡᱚᱛᱚ ᱮᱰᱵᱷᱟᱱᱥ ᱜᱮ ᱱᱟᱦᱟᱜ ᱵᱚᱱ ᱨᱮᱰᱤ ᱠᱟᱱᱟ, ᱦᱮᱸ ᱪᱮ? ᱦᱟᱸᱰᱮ ᱡᱮᱢᱚᱱ ᱪᱮᱫ ᱦᱚᱸ ᱟᱞᱚ ᱥᱚᱴᱚᱜ ᱢᱟ᱾ ᱟᱫᱚ ᱱᱟᱦᱟᱜ ᱚᱞ ᱛᱟᱭ ᱵᱟᱵᱟ ᱦᱟᱸᱜ᱾ ᱱᱮᱢ ᱯᱞᱮᱴ, ᱩᱠᱩᱨᱤᱡ ᱱᱮᱢ ᱯᱞᱮᱴ? ᱚᱱᱟᱜᱤᱧ ᱠᱩᱞᱤᱭᱮᱫ ᱢᱮᱭᱟ, ᱟᱨ ᱢᱚᱞᱟᱴ ᱠᱚᱫᱚ? ᱟᱨ ᱢᱚᱞᱟᱴ ᱫᱚ ᱦᱟᱱᱮ ᱢᱤᱫᱴᱟᱝ ᱵᱷᱤᱛᱤᱨ ᱨᱮ᱾ ᱦᱮᱸ? ᱦᱟᱱᱮ ᱵᱷᱤᱛᱤᱨ ᱨᱮ ᱢᱤᱫᱴᱟᱝ᱾ ᱟᱨ ᱱᱮᱢ ᱯᱞᱮᱴ ᱫᱚ? ᱱᱚᱣᱟ ᱫᱚ ᱱᱟᱦᱟᱜ ᱢᱚᱞᱟᱴ ᱠᱟᱱᱟ ᱱᱟᱦᱟᱜ, ᱱᱚᱣᱟ ᱫᱚ᱾ ᱱᱮᱢ ᱯᱞᱮᱴ ᱚᱠᱟᱨᱮ ᱢᱮᱱᱟᱜᱼᱟ, ᱚᱱᱟ ᱧᱮᱞ ᱩᱛᱟᱹᱨ ᱢᱮ᱾ ᱦᱟᱸᱰᱮᱢ ᱯᱟᱸᱡᱟ ᱵᱟᱲᱟᱭᱟ ᱱᱟᱦᱟᱜ, ᱚᱱᱠᱟ ᱱᱟᱦᱟᱜ᱾ ᱧᱟᱢᱮ, ᱧᱟᱢᱮ᱾ ᱥᱟᱢᱵᱟᱣ ᱟᱠᱟᱱ ᱛᱚ? ᱵᱟᱵᱟ᱾ ᱱᱚᱜᱼᱚᱭ ᱛᱟᱵᱚᱱ ᱦᱟᱸᱜ ᱱᱮᱢ ᱯᱞᱮᱴ, ᱱᱚᱣᱟ ᱦᱩᱭᱱᱟ᱾ ᱛᱟᱨᱯᱚᱨᱮ ᱛᱟᱹᱠᱤᱭᱟᱹ, ᱵᱮᱰᱥᱤᱴ, ᱜᱟᱢᱪᱷᱟ, ᱢᱮᱴ ᱠᱚ ᱛᱟᱵᱚᱱ, ᱫᱟᱜ ᱧᱩ ᱵᱳᱛᱚᱞ, ᱪᱟᱨᱡᱟᱨ ᱞᱟᱭᱤᱴ, ᱚᱱᱟ ᱢᱟ ᱱᱟᱦᱟᱜ ᱤᱧ ᱫᱮᱠᱷᱟᱣᱟᱫ ᱯᱮ ᱛᱟᱵᱚ᱾ ᱟᱨ ᱡᱚᱛᱚ ᱦᱩᱭ ᱪᱟᱵᱟ ᱟᱠᱟᱱᱟ ᱯᱟᱞᱮᱱ ᱦᱟᱸᱜ, ᱡᱟᱦᱟᱸ ᱛᱤᱱᱟᱹᱜ ᱠᱚ ᱚᱞ ᱟᱠᱟᱫ ᱞᱤᱥᱴ ᱨᱮ ᱱᱟᱦᱟᱜ᱾ ᱦᱩᱭ ᱪᱟᱵᱟ ᱟᱠᱟᱱᱟ ᱵᱟᱝ? ᱦᱮᱸ? ᱟᱪᱪᱷᱟ, ᱢᱟᱨ ᱡᱚᱛᱚ ᱵᱟᱭ ᱮᱢᱟ ᱱᱤᱛᱚᱜ ᱫᱚ᱾ ᱛᱟᱵᱚᱱ ᱯᱷᱟᱭᱱᱟᱞᱤ ᱱᱤᱛᱚᱜ ᱫᱚ ᱱᱟᱦᱟᱜ ᱪᱟᱭᱵᱟᱥᱟ ᱞᱮ ᱥᱮᱴᱮᱨ ᱩᱛᱟᱹᱨ ᱟᱠᱟᱱᱟ᱾ ᱟᱨ ᱱᱤᱛᱚᱜ ᱱᱟᱦᱟᱜ ᱚᱠᱟ ᱡᱟᱭᱜᱟ ᱨᱮᱞᱮ ᱛᱤᱸᱜᱩ ᱟᱠᱟᱱᱟ, ᱚᱱᱟ ᱫᱚ ᱱᱟᱦᱟᱜ ᱵᱟᱹᱧ ᱴᱷᱤᱠᱟᱹᱭᱮᱫᱼᱟ᱾ ᱚᱱᱛᱮ ᱨᱮ ᱦᱮᱸᱥᱟᱜ ᱫᱟᱨᱮ ᱢᱮᱱᱟᱜᱼᱟ ᱱᱮᱛᱟᱨᱟᱱ᱾ ᱟᱨ ᱱᱤᱛᱚᱜ ᱱᱟᱦᱟᱜ ᱞᱮ ᱩᱰᱩᱠᱚᱜ ᱠᱟᱱᱟ, ᱱᱚᱣᱟ ᱫᱚ ᱦᱟᱸᱜ ᱫᱤᱯᱟᱱᱤ ᱨᱳᱰ ᱦᱟᱸᱜ᱾ ᱟᱫᱚ ᱱᱚᱰᱮ ᱛᱟᱵᱚᱱ ᱱᱟᱦᱟᱜ ᱱᱚᱜᱼᱚ ᱱᱟ ᱚᱵᱷᱤᱡᱤᱛᱟᱜ ᱜᱷᱩᱲᱤ ᱨᱮ ᱱᱟᱦᱟᱜ ᱵᱮᱴᱨᱤ ᱱᱟᱦᱟᱜ ᱵᱚᱫᱚᱞᱟᱜ ᱦᱩᱭᱩᱜᱼᱟ, ᱛᱟᱨᱯᱚᱨᱮ ᱱᱟᱥᱛᱟ ᱵᱟᱲᱟ ᱦᱩᱭᱩᱜᱼᱟ᱾ ᱛᱟᱨᱯᱚᱨᱮ ᱚᱠᱚᱭ ᱠᱚ ᱱᱟᱦᱟᱜ ᱞᱮ ᱦᱮᱡ ᱟᱠᱟᱱᱟ, ᱚᱱᱟ ᱠᱟᱹᱴᱤᱡ ᱧᱮᱞ ᱧᱚᱜ ᱠᱚ ᱛᱟᱵᱚᱱ ᱯᱮ᱾ ᱱᱚᱛᱮ ᱨᱮ ᱛᱟᱵᱚᱱ ᱨᱟᱡᱮᱥ ᱵᱮᱴᱟ᱾ ᱟᱫᱚ ᱢᱟᱥᱮ ᱪᱮᱫ ᱠᱚᱢ ᱞᱟᱹᱭ ᱧᱚᱜᱟ? ᱦᱳᱭ, ᱱᱚᱜᱼᱚᱭ ᱱᱟᱦᱟᱜ ᱛᱮᱦᱮᱧ ᱱᱩᱭ ᱵᱟᱹᱵᱩ ᱤᱫᱤ ᱦᱚᱴᱚ ᱠᱟᱭ ᱠᱟᱱᱟᱞᱮ ᱦᱟᱱᱮ ᱡᱷᱤᱠᱯᱟᱱᱤ ᱱᱟᱦᱟᱜ ᱥᱠᱩᱞ ᱦᱳᱥᱴᱮᱞ᱾ ᱦᱮᱸ᱾ ᱟᱨ ᱱᱤᱛᱚᱜ ᱱᱚᱜᱼᱚᱭ ᱪᱟᱭᱵᱟᱥᱟ ᱵᱟᱡᱟᱨ ᱞᱮ ᱥᱮᱴᱮᱨ ᱟᱠᱟᱱᱟ, ᱮᱱᱟᱝ ᱥᱮᱛᱟᱜ ᱵᱷᱳᱨ ᱨᱮᱞᱮ ᱚᱰᱚᱠ ᱞᱮᱱᱟ᱾ ᱦᱮᱸ᱾ ᱟᱫᱚ ᱟᱹᱰᱤ ᱞᱚᱜᱚᱱ ᱞᱮ ᱥᱮᱴᱮᱨ ᱟᱠᱟᱱᱟ ᱵᱟᱪᱮ? ᱟᱹᱰᱤ ᱞᱚᱜᱚᱱ, 8ᱴᱟ ᱜᱮ ᱦᱩᱭᱩᱜ ᱠᱟᱱᱟ᱾ ᱦᱳᱭ᱾ ᱟᱞᱮ 10ᱴᱟ ᱛᱮ ᱥᱮᱴᱮᱨ ᱠᱚ ᱞᱟᱹᱭ ᱟᱠᱟᱫ ᱞᱮᱭᱟ ᱱᱟᱦᱟᱜ, ᱟᱫᱚ ᱟᱞᱮ ᱱᱚᱰᱮ 8ᱴᱟ ᱢᱟᱱᱮ ᱟᱨ 15 ᱢᱤᱱᱤᱴ ᱦᱚᱨ᱾ ᱦᱳᱭ, ᱟᱫᱚ ᱟᱹᱰᱤ ᱱᱚᱱ ᱥᱴᱚᱯ ᱵᱚᱱ ᱦᱮᱡ ᱟᱠᱟᱱᱟ ᱛᱚ᱾ ᱚᱠᱟ ᱨᱮᱦᱚᱸ ᱵᱟᱞᱮ ᱛᱤᱸᱜᱩ ᱵᱟᱲᱟ ᱟᱠᱟᱱᱟ, ᱟᱫᱚ ᱦᱳᱭ᱾ ᱱᱟᱥᱛᱟ ᱧᱚᱜᱚᱜ ᱟᱞᱮ ᱱᱚᱰᱮ᱾ ᱟᱫᱚ ᱱᱚᱛᱮ ᱨᱮ ᱵᱟᱵᱟ ᱢᱮᱱᱟᱭᱟ, ᱱᱚᱛᱮ ᱨᱮ ᱵᱟᱹᱦᱩ ᱢᱮᱱᱟᱭᱟ, ᱟᱨ ᱱᱚᱛᱮ ᱨᱮ ᱛᱟᱵᱚᱱ ᱵᱟᱹᱵᱩ ᱟᱡ ᱡᱷᱤ, ᱟᱨ ᱱᱚᱛᱮ ᱨᱮ ᱛᱟᱵᱚᱱ ᱢᱤᱫᱴᱟᱝ ᱵᱟᱹᱵᱩ ᱜᱤᱫᱽᱨᱟᱹᱭ ᱦᱮᱡ ᱟᱠᱟᱱᱟ ᱱᱟᱦᱟᱜ, ᱱᱩᱭ ᱛᱟᱵᱚᱱ᱾ ᱱᱚᱛᱮ ᱠᱷᱚᱱᱟᱜ᱾ ᱱᱤᱱᱟᱹᱜ ᱜᱮ ᱱᱟᱦᱟᱜ ᱞᱮ ᱦᱮᱡ ᱟᱠᱟᱱᱟ᱾ ᱛᱚ ᱫᱮᱞᱟ ᱵᱚᱱ, ᱟᱫᱚ ᱟᱯᱮ ᱪᱮᱫ ᱠᱚᱯᱮ ᱡᱚᱢᱮᱫ ᱛᱟᱵᱚ ᱡᱚᱢ ᱯᱮ, ᱟᱨ ᱤᱧ ᱱᱟᱦᱟᱜ ᱵᱮᱴᱨᱤᱧ ᱵᱚᱫᱚᱞ ᱟᱹᱜᱩᱭᱮᱫ ᱛᱟᱵᱚ, ᱫᱮᱞᱟ᱾ ᱟᱫᱚ ᱛᱟᱵᱚᱱ ᱱᱟᱦᱟᱜ ᱯᱷᱟᱭᱱᱟᱞᱤ ᱱᱟᱦᱟᱜ ᱚᱸᱰᱮ ᱞᱮ ᱥᱮᱴᱮᱨ ᱩᱛᱟᱹᱨ ᱠᱟᱱᱟ᱾ ᱟᱫᱚ ᱱᱤᱛᱚᱜ ᱫᱚ ᱱᱟᱦᱟᱜ ᱥᱟᱢᱟᱱ ᱠᱚᱞᱮ ᱩᱰᱩᱠ ᱞᱟᱹᱜᱤᱫ ᱱᱟ᱾ ᱩᱠᱩ ᱩᱠᱩ ᱛᱮᱞᱮ ᱵᱷᱤᱰᱤᱭᱳᱭᱮᱫᱼᱟ᱾ ᱩᱠᱩ ᱩᱠᱩ ᱛᱮᱞᱮ ᱵᱷᱤᱰᱤᱭᱳᱭᱮᱫᱼᱟ, ᱦᱮᱸ ᱥᱮ᱾ ᱮᱴᱟᱜ ᱨᱤᱧ ᱦᱟᱛᱟᱣᱮᱫᱼᱟ᱾ ᱩᱠᱩ ᱩᱠᱩ ᱛᱮᱞᱮ ᱡᱷᱤᱡ ᱮᱫᱟ, ᱟᱫᱚ ᱜᱩᱞᱢᱟᱞ ᱩᱱᱟᱹᱜ ᱵᱟᱭ ᱜᱟᱱᱚᱜ ᱠᱟᱱᱟ᱾ ᱚᱸᱰᱮ ᱜᱩᱞᱢᱟᱞ ᱠᱚ ᱵᱟᱭ ᱜᱟᱱᱚᱜ ᱠᱟᱱᱟ ᱥᱮ᱾ ᱟᱫᱚ ᱱᱟᱦᱟᱜ ᱱᱤᱛᱚᱜ ᱫᱚ ᱵᱟᱠᱥᱚ ᱠᱚᱞᱮ ᱩᱰᱩᱠᱮᱜᱼᱟ, ᱦᱮᱸ ᱪᱮ᱾ ᱟᱨ ᱱᱟᱛᱮ ᱨᱮ ᱧᱮᱞ ᱠᱚ ᱛᱟᱵᱚᱱ ᱯᱮ ᱱᱟᱦᱟᱜ, ᱦᱟᱹᱱᱠᱩ ᱠᱚ ᱦᱮᱡ ᱟᱠᱟᱱᱟ, ᱠᱚᱢ ᱫᱷᱟᱨᱟ ᱜᱮᱠᱚ ᱧᱮᱞᱚᱜ ᱠᱟᱱᱟ᱾ ᱟᱫᱚ ᱦᱟᱱᱛᱮ ᱨᱮ ᱟᱨᱦᱚᱸ ᱜᱟᱹᱰᱤ ᱠᱚ ᱛᱤᱸᱜᱩ ᱟᱠᱟᱫ, ᱱᱤᱛᱚᱜ ᱡᱚᱛᱚ ᱠᱚ ᱵᱚᱞᱚᱱ ᱠᱟᱱᱟ ᱢᱤᱢᱤᱫᱴᱟᱝ ᱛᱮ᱾ ᱱᱚᱰᱮ ᱱᱟᱦᱟᱜ ᱟᱫᱚ ᱡᱤᱢ ᱱᱟᱦᱟᱜ ᱡᱟᱭᱜᱟ ᱱᱟᱦᱟᱜ ᱧᱮᱞ ᱧᱚᱜᱮᱜᱼᱟ ᱚᱵᱷᱤᱡᱤᱛ ᱛᱟᱵᱚᱱ᱾ ᱪᱮᱫ ᱞᱮᱠᱟᱢ ᱵᱩᱡᱷᱟᱹᱣ ᱠᱮᱫ ᱞᱟᱹᱭ ᱢᱮ? ᱟᱹᱰᱤ ᱨᱟᱹᱥᱠᱟᱹ᱾ ᱟᱫᱚ ᱱᱤᱛᱚᱜ ᱱᱟᱦᱟᱜ ᱢᱤᱴᱤᱝ ᱪᱟᱵᱟ ᱟᱠᱟᱱᱟ, ᱟᱫᱚ ᱵᱮᱜᱽ ᱱᱟᱦᱟᱜ ᱠᱚ ᱮᱢᱟ ᱠᱚ ᱠᱟᱱᱟ ᱜᱤᱫᱽᱨᱟᱹ ᱠᱚ᱾ ᱢᱟᱱᱰᱤ, ᱚᱵᱷᱤᱡᱤᱛ ᱢᱟᱱᱰᱤ᱾ ᱟᱢᱤᱛ ᱢᱟᱱᱰᱤ᱾ ᱚᱱᱩᱨᱟᱜᱽ ᱥᱤᱝ ᱠᱩᱞᱠᱤᱭᱟ᱾ ᱨᱟᱡᱮᱥ ᱵᱮᱥᱨᱟ᱾ ᱫᱤᱯᱚᱠ ᱦᱮᱢᱵᱨᱚᱢ᱾ ᱟᱫᱚ ᱱᱟᱜ ᱡᱚᱛᱚ ᱜᱤᱫᱽᱨᱟᱹ ᱱᱟᱜ ᱢᱤᱫ ᱫᱷᱟᱣ ᱯᱷᱳᱴᱳ ᱧᱚᱜ ᱦᱩᱭᱩᱜ ᱞᱟᱹᱜᱤᱫ ᱚᱸᱰᱮ ᱛᱤᱸᱜᱩ ᱦᱩᱭ ᱠᱟᱱᱟ᱾ ᱟᱫᱚ ᱛᱟᱵᱚᱱ ᱱᱤᱛᱚᱜ ᱫᱚ ᱱᱟᱦᱟᱜ ᱵᱮᱴᱟ ᱫᱚ ᱱᱟᱦᱟᱜ ᱵᱚᱱ ᱵᱟᱭ ᱦᱚᱴᱚ ᱠᱟᱫᱮᱭᱟ ᱟᱨ ᱵᱚᱱ ᱨᱩᱣᱟᱹᱲ ᱠᱟᱱᱟ ᱱᱟᱦᱟᱜ᱾ ᱟᱨ ᱱᱚᱛᱮ ᱨᱮ ᱵᱟᱹᱦᱩ ᱛᱟᱵᱚᱱ, ᱫᱮᱡᱚᱜ ᱵᱤᱱ, ᱫᱮᱡᱚᱜ ᱵᱤᱱ᱾ ᱟᱫᱚ ᱵᱷᱤᱱᱟᱹ ᱜᱮ ᱧᱮᱞᱚᱜ ᱠᱟᱱ ᱛᱟᱹᱠᱤᱱᱟ ᱵᱟᱹᱦᱩ ᱛᱟᱹᱠᱤᱱᱟᱜ ᱢᱮᱫᱦᱟ ᱫᱚ᱾ ᱢᱟᱱᱮ ᱵᱚᱫᱚᱞ ᱟᱠᱟᱱᱟ᱾ ᱵᱚᱫᱚᱞ ᱟᱠᱟᱱᱟ ᱢᱮᱫᱦᱟ ᱠᱚ, ᱨᱮᱸᱜᱮᱡ ᱛᱮ ᱯᱟᱞᱮ᱾ ᱨᱮᱸᱜᱮᱡ ᱠᱟᱱᱟ ᱥᱮ ᱱᱤᱛᱚᱜ ᱜᱩᱴᱮ ᱦᱩᱭᱱᱟ ᱴᱟᱭᱤᱢ ᱛᱟᱵᱚᱱ᱾ ᱛᱟᱵᱚᱱ ᱟᱞᱮ ᱫᱚ ᱱᱟᱦᱟᱜ ᱞᱮ ᱨᱩᱣᱟᱹᱲ ᱠᱟᱱᱟ᱾ ᱟᱨᱦᱚᱸ ᱛᱟᱵᱚᱱ ᱱᱩᱠᱩ ᱱᱟᱦᱟᱜ ᱛᱤᱱᱟᱹᱜ ᱥᱟᱺᱜᱤᱧ ᱨᱮᱱ ᱪᱚ ᱫᱟᱭᱟ ᱜᱮᱠᱚ ᱦᱤᱡᱩᱜ ᱠᱟᱱ ᱛᱟᱵᱚᱣᱟ ᱮᱠᱫᱚᱢ᱾ ᱟᱨ ᱪᱮᱫ ᱮᱢ ᱞᱟᱹᱭᱟ, ᱥᱟᱺᱜᱤᱧ ᱦᱚᱲ ᱱᱚᱜᱼᱚ ᱱᱚᱝᱠᱟ ᱵᱟᱠᱚ ᱥᱮᱴᱮᱨ ᱫᱟᱲᱮ ᱟᱠᱟᱣᱟ᱾ ᱛᱚ ᱡᱟᱠ, ᱢᱚᱴᱟᱢᱩᱴᱤ ᱥᱮᱴᱮᱨᱚᱜ ᱠᱟᱱᱟ ᱠᱚ᱾ ᱱᱚᱰᱮᱱᱤᱡ ᱯᱨᱤᱱᱥᱤᱯᱟᱞ ᱡᱟᱦᱟᱸ ᱵᱟᱰᱟᱭᱮᱱᱟ ᱢᱩᱥᱩ ᱥᱟᱨ ᱛᱟᱹᱠᱤᱱ, ᱟᱹᱰᱤ ᱱᱟᱯᱟᱭᱟᱠᱤᱱ ᱵᱩᱡᱷᱟᱹᱣ ᱱᱚᱰᱮᱱ ᱠᱤᱱ᱾ ᱟᱫᱚ ᱚᱱᱟᱛᱮ ᱱᱟᱜ ᱠᱤᱪᱷᱩ ᱨᱟᱹᱥᱠᱟᱹ ᱫᱷᱟᱨᱟ ᱦᱚᱸ ᱵᱩᱡᱷᱟᱹᱜ ᱠᱟᱱᱟ, ᱟᱹᱰᱤ ᱪᱮᱦᱨᱟ ᱫᱷᱟᱨᱟ᱾ ᱟᱹᱰᱤ ᱱᱟᱯᱟᱭ ᱱᱟᱯᱟᱭ ᱠᱟᱛᱷᱟ ᱠᱚᱠᱤᱱ ᱞᱟᱹᱭ ᱟᱸᱡᱚᱢᱟᱫ ᱵᱚᱱᱟ᱾ ᱦᱮᱸ, ᱟᱹᱰᱤ ᱪᱮᱦᱨᱟ ᱪᱮᱦᱨᱟ ᱠᱟᱛᱷᱟ ᱠᱚᱠᱤᱱ ᱞᱟᱹᱭ ᱠᱮᱜᱼᱟ᱾ ᱟᱡᱟᱜ ᱢᱚᱪᱟ ᱠᱷᱚᱱᱟᱜ ᱚᱱᱟ ᱫᱚ ᱱᱟᱜ ᱵᱟᱹᱧ ᱟᱸᱡᱚᱢ ᱫᱟᱲᱮᱭᱟᱫ ᱯᱮᱭᱟ, ᱦᱮᱸ ᱪᱮ? ᱟᱫᱚ ᱤᱧᱟᱹᱜ ᱢᱚᱪᱟ ᱠᱷᱚᱱᱟᱜ ᱜᱮ ᱟᱸᱡᱚᱢ ᱯᱮ ᱛᱟᱵᱚᱱ᱾ ᱛᱚ ᱩᱱᱤ ᱪᱮᱥᱴᱟ ᱟᱠᱟᱫ ᱱᱟᱦᱟᱜ ᱱᱚᱰᱮ ᱡᱟᱦᱟᱸ ᱛᱤᱱᱟᱹᱜ ᱜᱤᱫᱽᱨᱟᱹ ᱠᱚ ᱛᱟᱦᱮᱱᱟ, ᱩᱱᱠᱩ ᱡᱟᱛᱮ ᱵᱷᱟᱹᱜᱤ ᱠᱚ ᱨᱮᱡᱟᱞᱴ ᱢᱟ, ᱚᱱᱟ ᱟᱡᱟᱜ ᱢᱮᱱ ᱴᱟᱨᱜᱮᱴ᱾ ᱴᱷᱤᱠ ᱜᱮᱭᱟ ᱛᱟᱵᱚᱱ, ᱟᱨ ᱱᱤᱛᱚᱜ ᱞᱮ ᱨᱩᱣᱟᱹᱲ ᱠᱟᱱᱟ᱾ ᱟᱨ ᱵᱟᱹᱦᱩ ᱱᱟᱜ ᱵᱚᱱ ᱠᱩᱞᱤᱭᱮᱭᱟ ᱪᱮᱫ ᱞᱮᱠᱟᱭ ᱵᱩᱡᱷᱟᱹᱣᱮᱫᱼᱟ, ᱦᱮᱸ ᱪᱮ? ᱪᱮᱫ ᱞᱮᱠᱟ ᱵᱩᱡᱷᱟᱹᱜ ᱠᱟᱱᱟ? ᱪᱮᱫ ᱞᱮᱠᱟ ᱵᱩᱡᱷᱟᱹᱜ ᱠᱟᱱᱟ? ᱴᱷᱤᱠ ᱜᱮ ᱵᱩᱡᱷᱟᱹᱜ ᱠᱟᱱᱟ᱾ ᱜᱤᱫᱽᱨᱟᱹ ᱯᱷᱩᱨᱛᱤ ᱨᱮ ᱢᱮᱱᱟᱜ ᱟᱠᱟᱫ ᱛᱮ ᱴᱷᱤᱠ ᱜᱮ ᱵᱩᱡᱷᱟᱹᱜ ᱠᱟᱱᱟ, ᱠᱳᱱᱳ ᱯᱨᱚᱵᱞᱮᱢ ᱜᱮ ᱵᱟᱭ ᱵᱩᱡᱷᱟᱹᱜ ᱠᱟᱱᱟ, ᱫᱩᱠ ᱵᱟᱭ ᱵᱩᱡᱷᱟᱹᱜ ᱠᱟᱱᱟ, ᱪᱤᱱᱛᱟᱹ ᱵᱟᱭ ᱵᱩᱡᱷᱟᱹᱜ ᱠᱟᱱᱟ, ᱩᱭᱦᱟᱹᱨ ᱦᱚᱸ ᱵᱟᱭ ᱵᱩᱡᱷᱟᱹᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱪᱪᱷᱟ, ᱴᱷᱤᱠ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱛᱟᱵᱚᱱ ᱦᱟᱸᱜ ᱱᱚᱰᱮ ᱥᱟᱱᱛ ᱡᱮᱵᱤᱭᱟᱨ ᱤᱱᱴᱟᱨ ᱠᱚᱞᱮᱡᱽ ᱞᱮ ᱦᱮᱡ ᱞᱮᱱᱟ, ᱵᱟᱹᱵᱩ ᱞᱟᱹᱜᱤᱫ ᱯᱷᱨᱚᱢ ᱞᱮ ᱤᱫᱤᱭᱟ ᱢᱮᱱᱛᱮ᱾ ᱟᱫᱚ ᱛᱟᱵᱚᱱ ᱱᱚᱰᱮ ᱱᱟᱦᱟᱜ ᱵᱟᱭ ᱠᱷᱩᱞᱟᱹᱣ ᱟᱠᱟᱱᱟ᱾ ᱟᱫᱚ ᱱᱚᱰᱮ ᱱᱟᱜ ᱚᱠᱚᱭ ᱥᱟᱞᱟᱜ ᱦᱚᱸ ᱵᱟᱞᱮ ᱨᱚᱯᱚᱲ ᱫᱟᱲᱮᱭᱟᱫᱟ, ᱚᱠᱚᱭ ᱥᱟᱞᱟᱜ ᱦᱚᱸ ᱵᱟᱞᱮ ᱧᱮᱯᱮᱞ ᱫᱟᱲᱮᱭᱟᱫᱟ᱾ ᱟᱫᱚ ᱞᱮ ᱨᱩᱣᱟᱹᱲ ᱠᱟᱱᱟ, ᱠᱷᱟᱹᱞᱤ ᱢᱤᱫᱴᱟᱝ ᱯᱷᱳᱱ ᱱᱟᱢᱵᱟᱨ ᱱᱟᱦᱟᱜ ᱞᱮ ᱧᱟᱢ ᱟᱠᱟᱫ, ᱚᱱᱟ ᱯᱷᱳᱱ ᱱᱟᱢᱵᱟᱨ ᱛᱮᱜᱮ ᱱᱟᱦᱟᱜ ᱞᱮ ᱠᱚᱱᱴᱟᱠᱴᱟ᱾ ᱧᱮᱞ ᱛᱟᱵᱚᱱ ᱯᱮ ᱥᱠᱩᱞ ᱠᱚ, ᱜᱤᱫᱽᱨᱟᱹ ᱠᱚ ᱯᱮ ᱧᱮᱞᱮᱫ ᱠᱷᱟᱱ ᱫᱚ ᱯᱟᱲᱦᱟᱜ ᱯᱮ, ᱱᱚᱜᱼᱚ ᱱᱚᱝᱠᱟᱱ ᱠᱚᱞᱮᱡᱽ ᱠᱚᱨᱮ ᱯᱮ ᱯᱟᱲᱦᱟᱜᱼᱟ, ᱵᱮᱥ ᱨᱮᱡᱟᱞᱴ ᱟᱹᱜᱩᱭ ᱯᱮ᱾ ᱧᱮᱞᱮᱫ ᱯᱮ ᱥᱠᱩᱞ ᱢᱟᱱᱮ ᱠᱚᱞᱮᱡᱽ ᱢᱟᱱᱮ᱾ ᱟᱹᱰᱤ ᱡᱳᱨ ᱞᱮ ᱦᱚᱞᱚ ᱜᱚᱪᱚ ᱟᱠᱟᱱᱟ ᱵᱷᱟᱹᱭ, ᱢᱮᱱ ᱨᱳᱰ ᱨᱮ ᱱᱚᱝᱠᱟ ᱡᱟᱢ, ᱞᱟᱥ ᱨᱮ ᱱᱚᱜᱼᱚ ᱱᱚᱣᱟ ᱵᱩᱨᱩ ᱞᱟᱛᱟᱨ ᱞᱟᱛᱟᱨ ᱛᱮ ᱱᱚᱜᱼᱚ ᱱᱚᱝᱠᱟ ᱞᱳᱠᱟᱞ ᱦᱚᱨ ᱛᱮ ᱱᱟᱦᱟᱜ ᱞᱮ ᱪᱟᱞᱟᱜ ᱠᱟᱱᱟ᱾ ᱛᱚ ᱚᱠᱟ ᱨᱮᱞᱮ ᱪᱟᱞᱟᱜ ᱠᱟᱱᱟ ᱱᱟᱦᱟᱜ, ᱚᱠᱟ ᱨᱮᱞᱮ ᱩᱰᱩᱠᱚᱜᱼᱟ, ᱱᱚᱣᱟ ᱫᱚ ᱱᱟᱦᱟᱜ ᱱᱤᱛᱚᱜ ᱫᱷᱟᱹᱵᱤᱡ ᱛᱮ ᱟᱹᱣᱨᱤ ᱞᱮ ᱵᱟᱰᱟᱭᱟ᱾ ᱟᱫᱚ ᱞᱮ ᱪᱟᱞᱟᱜ ᱠᱟᱱ ᱜᱮᱭᱟᱞᱮ, ᱪᱟᱞᱟᱜ ᱠᱟᱱ ᱜᱮᱭᱟᱞᱮ, ᱫᱮᱠᱷᱤ ᱪᱟᱸᱫᱚ ᱵᱚᱸᱜᱟ ᱚᱠᱟᱨᱮ ᱥᱮᱴᱮᱨᱮᱫ ᱞᱮᱭᱟᱭ᱾ ᱢᱟᱥᱮ ᱧᱮᱞᱟᱜ ᱢᱮ ᱵᱩᱨᱩ ᱫᱚ ᱚᱠᱚᱭ ᱵᱮᱱᱟᱣ ᱠᱟᱫᱟ ᱱᱩᱱᱟᱹᱜ ᱩᱥᱩᱞ ᱫᱚ᱾ ᱮᱱᱟᱝ ᱦᱤᱡᱩᱜ ᱡᱚᱠᱷᱚᱱ ᱢᱟᱯᱮ ᱧᱮᱞ ᱟᱠᱟᱫ ᱜᱮᱭᱟ, ᱢᱤᱫ ᱥᱟᱭᱤᱰ ᱨᱮ ᱡᱟᱢ ᱛᱟᱦᱮᱸ ᱠᱟᱱᱟ᱾ ᱛᱚ ᱟᱞᱮ ᱡᱚᱠᱷᱚᱱ ᱦᱟᱸᱜ ᱞᱮ ᱨᱩᱣᱟᱹᱲ ᱠᱟᱱᱟ, ᱨᱩᱣᱟᱹᱲ ᱡᱚᱠᱷᱚᱱ ᱚᱱᱟ ᱯᱚᱞᱚ ᱴᱷᱮᱱ, ᱚᱱᱟ ᱱᱟᱹᱭ ᱯᱚᱞᱚ ᱴᱷᱮᱱ ᱠᱚ ᱢᱮᱛᱟ ᱞᱮ ᱠᱟᱱᱟ ᱡᱮ ᱯᱩᱨᱟᱹ ᱡᱟᱢ ᱢᱮᱱᱟᱜᱼᱟ᱾ ᱟᱫᱚ ᱚᱱᱟᱛᱮ ᱱᱟᱦᱟᱜ ᱱᱚᱣᱟ ᱞᱳᱠᱟᱞ ᱨᱳᱰ ᱛᱮᱞᱮ ᱪᱟᱞᱟᱜ ᱠᱟᱱᱟ ᱱᱟᱦᱟᱜ᱾ ᱱᱩᱭ ᱟᱭᱳ ᱦᱚᱲ ᱞᱮ ᱠᱩᱞᱤ ᱧᱚᱜᱮᱭᱟ ᱥᱮ ᱵᱟᱞᱮ ᱠᱩᱞᱤᱭᱮᱭᱟ? ᱥᱮᱨᱮᱧ ᱮ ᱟᱸᱡᱚᱢᱮᱜᱼᱟ, ᱯᱩᱨᱟᱹ ᱢᱚᱥᱛᱤ ᱨᱮ ᱢᱮᱱᱟᱭᱟ᱾ ᱱᱚᱜᱼᱚ ᱱᱚᱝᱠᱟᱱ ᱦᱚᱨ ᱵᱷᱟᱹᱭ, ᱟᱹᱰᱤ ᱵᱚᱛᱚᱨ ᱜᱮᱢ ᱵᱩᱡᱷᱟᱹᱣᱟ᱾ ᱮᱠᱪᱩᱭᱮᱞᱤ ᱱᱚᱣᱟ ᱡᱟᱢ ᱨᱮᱱᱟᱜ ᱠᱟᱨᱚᱱ ᱫᱚ ᱦᱩᱭᱩᱜ ᱠᱟᱱᱟ ᱢᱟᱭᱤᱱᱥ᱾ ᱴᱨᱟᱠ ᱠᱚ ᱯᱩᱨᱟᱹ ᱮᱱᱟᱝ ᱢᱟ ᱢᱤᱫ ᱫᱷᱟᱨᱮ ᱞᱟᱭᱤᱱ ᱞᱮᱱᱟ ᱥᱮ, ᱱᱤᱛᱚᱜ ᱫᱚ ᱯᱟᱞᱮ ᱚᱠᱟ ᱞᱮᱠᱟ ᱠᱟᱫᱟ ᱠᱚ᱾ ᱦᱚᱸ᱾ ᱛᱩᱢᱵᱟ ᱪᱷᱟ ᱮᱠᱫᱚᱢ᱾ ᱟᱞᱮ ᱡᱟᱦᱟᱸ ᱨᱮᱞᱮ ᱩᱰᱩᱠᱚᱜ ᱠᱟᱱᱟ, ᱚᱸᱰᱮ ᱫᱚ ᱡᱮᱢᱚᱱ ᱡᱟᱢ ᱪᱟᱵᱟ ᱠᱚᱜ ᱢᱟ᱾ ᱡᱟᱢ ᱪᱟᱵᱟ ᱠᱚᱜ ᱢᱟ᱾ ᱢᱟᱱᱮ ᱠᱞᱤᱭᱟᱨ ᱠᱚᱜ ᱢᱟ ᱡᱟᱢ᱾ ᱟᱫᱚ ᱱᱟᱜ ᱱᱚᱜᱼᱚᱭ ᱱᱟᱜ ᱛᱟᱵᱚᱱ ᱢᱮᱱ ᱨᱳᱰ ᱞᱮ ᱥᱮᱴᱮᱨᱮᱜᱼᱟ᱾ ᱟᱫᱚ ᱱᱟᱜ ᱦᱚᱸ, ᱦᱚᱸ, ᱜᱟᱹᱰᱤ ᱫᱟᱹᱲ ᱠᱟᱜᱼᱟᱭ, ᱫᱟᱹᱲ ᱠᱟᱜᱼᱟᱭ, ᱫᱟᱹᱲ ᱠᱟᱜᱼᱟᱭ᱾ ᱢᱤᱫᱴᱟᱝ ᱜᱟᱹᱰᱤ ᱱᱟᱜ ᱫᱟᱹᱲ ᱯᱟᱨᱚᱢ ᱠᱮᱜᱼᱟ᱾ ᱟᱫᱚ ᱱᱚᱰᱮ ᱴᱷᱤᱠᱟᱹᱜ ᱠᱟᱱᱟ ᱱᱟᱜ ᱜᱟᱹᱰᱤ ᱫᱟᱹᱲ ᱠᱟᱜᱼᱟᱭ ᱯᱟᱞᱮ᱾ ᱟᱫᱚ ᱡᱟᱢ ᱫᱚ ᱱᱟᱜ ᱱᱚᱜᱼᱚ ᱱᱚᱝᱠᱟ ᱞᱟᱜᱟᱣ ᱟᱠᱟᱱ ᱜᱮᱭᱟ, ᱱᱟᱛᱮ ᱦᱚᱸ, ᱱᱟᱛᱮ ᱦᱚᱸ᱾ ᱟᱫᱚ ᱱᱚᱣᱟ ᱯᱟᱥᱴᱟ ᱯᱩᱨᱟᱹ ᱡᱟᱢ ᱮᱱᱟ, ᱦᱮᱸ ᱥᱮ? ᱦᱚᱲ ᱧᱮᱞ ᱧᱚᱜ ᱛᱟᱞᱟᱝ ᱥᱮ ᱜᱟᱹᱰᱤ᱾ ᱦᱟᱯᱮ, ᱦᱟᱯᱮ, ᱦᱟᱯᱮ᱾ ᱟᱫᱚ ᱱᱩᱭ ᱵᱟᱹᱵᱩ ᱜᱤᱫᱽᱨᱟᱹᱭ ᱪᱟᱞᱟᱣ ᱟᱠᱟᱱ ᱛᱟᱞᱮᱭᱟ, ᱧᱮᱞᱮᱜᱼᱟᱭ ᱱᱟᱦᱟᱜ᱾ ᱟᱫᱚᱭ ᱞᱟᱹᱭ ᱟᱞᱮ ᱠᱟᱱᱟ ᱡᱮ ᱯᱩᱨᱟᱹ ᱞᱟᱭᱤᱱ ᱟᱠᱟᱱᱟ᱾ ᱱᱩᱭ ᱦᱚᱸᱭ ᱠᱮᱲᱮ ᱦᱤᱡᱩᱜ ᱠᱟᱱ, ᱟᱨ ᱱᱟᱛᱮ ᱠᱷᱚᱱᱟᱜ ᱱᱩᱭ ᱦᱚᱸᱭ ᱠᱮᱲᱮ ᱦᱤᱡᱩᱜ ᱠᱟᱱ᱾ ᱵᱟᱥ ᱨᱮ ᱜᱟᱹᱰᱤ ᱵᱟᱞᱟ ᱠᱟᱱᱟ ᱯᱮ᱾ ᱟᱫᱚ ᱠᱚᱥᱴᱚ ᱢᱚᱥᱴᱚ ᱱᱟᱦᱟᱜ ᱞᱮ ᱯᱟᱨᱚᱢ ᱟᱠᱟᱜᱼᱟ, ᱟᱫᱚ ᱱᱟᱦᱟᱜ ᱞᱟᱭᱤᱱ ᱨᱮᱞᱮ ᱞᱟᱜᱟᱣ ᱟᱠᱟᱜᱼᱟ, ᱟᱫᱚ ᱞᱮ ᱪᱟᱞᱟᱜ ᱠᱟᱱᱟ ᱱᱟᱦᱟᱜ᱾ ᱵᱟᱹᱵᱩ ᱦᱟᱱᱮ ᱦᱟᱱᱛᱮ ᱠᱚᱭᱚᱜ ᱯᱮ, ᱵᱚᱦᱚᱜ ᱟᱨ ᱛᱤ ᱛᱤᱱᱟᱹᱜ ᱢᱤᱫ ᱠᱟᱱ ᱛᱟᱭᱟ ᱨᱮᱸᱜᱮᱡ ᱛᱮ᱾ ᱟᱫᱚ ᱛᱟᱵᱚᱱ ᱱᱚᱰᱮ ᱨᱟᱡᱽᱱᱚᱜᱚᱨ ᱠᱨᱤᱥᱱᱟ ᱦᱳᱴᱮᱞ ᱨᱮ ᱱᱟᱦᱟᱜ ᱞᱮ ᱡᱚᱢ ᱟᱠᱟᱜᱼᱟ᱾ ᱱᱚᱰᱮ ᱱᱟᱦᱟᱜ ᱞᱮ ᱡᱚᱢᱮᱜᱼᱟ᱾ ᱟᱫᱚ ᱦᱟᱹᱴᱤᱧ ᱟᱠᱟᱫ ᱞᱮᱭᱟ ᱱᱟᱦᱟᱜ ᱯᱩᱱ ᱴᱷᱮᱱ᱾ ᱟᱫᱚ ᱨᱟᱡᱮᱥ ᱵᱟᱹᱵᱩ ᱫᱚ ᱱᱟᱦᱟᱜ ᱵᱟᱭ ᱯᱟᱲᱟᱣ ᱞᱮᱜᱼᱟ, ᱩᱱᱤ ᱫᱚ ᱛᱷᱟᱹᱨᱤ ᱨᱮ ᱫᱟᱜ ᱢᱟᱹᱰᱤ ᱠᱚ ᱮᱢ ᱠᱟᱣᱫᱮᱭᱟ᱾ ᱵᱟᱥᱠᱮ ᱫᱟᱠᱟ᱾ ᱴᱟᱭᱤᱢ ᱚᱵᱷᱟᱨ ᱟᱠᱟᱱᱟ ᱥᱮ᱾ ᱴᱷᱤᱠ ᱜᱮᱭᱟ ᱱᱟᱦᱟᱜ, ᱱᱤᱭᱟᱹ ᱢᱚᱴᱟᱢᱩᱴᱤ ᱡᱤᱣᱤ ᱵᱟᱧᱪᱟᱣ ᱞᱮᱠᱟ ᱡᱚᱢ ᱦᱩᱭᱩᱜ ᱠᱟᱱᱟ᱾ ᱞᱟᱡ ᱢᱟ ᱱᱟᱦᱟᱜ ᱵᱟᱭ ᱯᱮᱨᱮᱡᱚᱜᱼᱟ ᱠᱚᱢ ᱥᱮ ᱠᱚᱢ᱾ ᱛᱟᱵᱚᱱ ᱦᱟᱸᱰᱮ ᱢᱟ ᱚᱱᱮ ᱚᱱᱠᱟ ᱞᱮ ᱡᱚᱢ ᱠᱮᱜᱼᱟ, ᱟᱫᱚ ᱱᱚᱰᱮ ᱱᱟᱦᱟᱜ ᱞᱮ ᱦᱮᱡ ᱟᱠᱟᱱᱟ᱾ ᱱᱚᱣᱟ ᱫᱚ ᱦᱟᱛᱟ ᱨᱮ, ᱦᱮᱸ ᱪᱮ? ᱱᱚᱣᱟ ᱦᱟᱛᱟ ᱨᱮ ᱱᱤᱛᱚᱜ ᱫᱚ ᱱᱟᱦᱟᱜ ᱯᱩᱨᱟᱹ ᱛᱟᱲᱠᱟ ᱟᱨ ᱨᱩᱴᱤ ᱞᱮ ᱡᱚᱢᱮᱜᱼᱟ ᱱᱤᱛᱚᱜ ᱫᱚ᱾ ᱵᱟᱹᱵᱩ ᱱᱚᱛᱮ ᱨᱮ ᱢᱟᱢᱲᱟᱭ ᱪᱷᱩᱴᱟᱹᱣ ᱮᱱᱟ᱾ ᱱᱟᱛᱮ ᱨᱟᱡᱮᱥ ᱵᱟᱹᱵᱩ, ᱪᱮᱫ ᱞᱮᱠᱟ ᱵᱩᱡᱷᱟᱹᱜ ᱠᱟᱱᱟ? ᱵᱮᱥ ᱜᱮ? ᱟᱹᱰᱤ ᱵᱮᱥ᱾ ᱴᱷᱤᱠ ᱜᱮᱭᱟ, ᱵᱚᱱ ᱡᱚᱢ ᱞᱮᱜᱮ ᱟᱵᱚ ᱦᱚᱸ᱾ ᱟᱫᱚ ᱛᱟᱵᱚᱱ ᱱᱤᱛᱚᱜ ᱫᱚ ᱯᱷᱟᱭᱱᱟᱞᱤ ᱚᱲᱟᱜ ᱥᱮᱴᱮᱨ ᱩᱛᱟᱹᱨ ᱦᱩᱭ ᱟᱠᱟᱱᱟ᱾ ᱟᱨ ᱱᱚᱜᱼᱚ ᱱᱚᱝᱠᱟ ᱵᱟᱹᱦᱩ ᱱᱚᱛᱮ ᱨᱮ ᱫᱩᱲᱩᱵ ᱡᱤᱨᱟᱹᱣ ᱵᱟᱲᱟ ᱟᱠᱟᱱᱟᱭ᱾ ᱟᱫᱚ ᱟᱞᱮ ᱠᱩᱱᱤ ᱱᱟᱦᱟᱜ ᱵᱟᱞᱮ ᱤᱫᱤ ᱟᱠᱟᱫᱮᱭᱟ, ᱟᱫᱚ ᱟᱹᱲᱤᱥ ᱧᱚᱜ ᱟᱠᱟᱱᱟᱭ᱾ ᱟᱫᱚ ᱱᱤᱛᱚᱜ ᱞᱮ ᱞᱟᱹᱭᱟᱭ ᱠᱟᱱᱟ ᱛᱤᱱᱟᱹᱜ ᱦᱟᱨᱠᱮᱛ ᱠᱟᱛᱮ ᱞᱮ ᱦᱮᱡ ᱟᱠᱟᱱᱟ᱾ ᱵᱟᱨ ᱯᱮ ᱴᱷᱮᱱ ᱡᱚᱢ ᱠᱟᱛᱮ ᱞᱮ ᱦᱮᱡ ᱟᱠᱟᱱ ᱨᱮᱦᱚᱸ ᱞᱟᱡ ᱵᱟᱝ ᱵᱤ ᱟᱠᱟᱱ ᱛᱟᱞᱮᱭᱟ᱾ ᱟᱫᱚ ᱫᱟᱜ ᱠᱚ ᱧᱩ ᱵᱟᱲᱟ ᱠᱟᱛᱮ ᱱᱤᱛᱚᱜ ᱫᱚ ᱥᱟᱱᱛᱤ ᱵᱟᱲᱟ ᱠᱚᱜ ᱦᱩᱭᱩᱜᱼᱟ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱟ᱾ ᱥᱟᱱᱟᱢ ᱠᱚᱜᱮ ᱡᱚᱦᱟᱨ᱾